ᱱᱤᱛᱚᱜ ᱫᱚ ᱱᱟᱜ ᱠᱷᱟᱱ ᱯᱮᱲᱟ ᱞᱮᱠᱟᱛᱮ ᱵᱚᱱ ᱧᱟᱢ ᱟᱠᱟᱫᱮ ᱟᱨ ᱢᱤᱫ ᱯᱮᱲᱟ, ᱢᱟᱱᱚᱛᱟᱱ ᱮᱥᱤᱥᱴᱮᱱᱴ ᱯᱨᱚᱯᱷᱮᱥᱚᱨ ᱱᱟᱨᱟᱱ ᱪᱚᱱᱫᱚ ᱢᱩᱨᱢᱩ ᱜᱚᱢᱠᱮ᱾ ᱢᱟᱱᱚᱛᱟᱱ ᱢᱩᱨᱢᱩ ᱜᱚᱢᱠᱮᱭᱟᱜ ᱫᱟᱢᱟᱱ ᱠᱟᱛᱷᱟ ᱞᱟᱹᱭ ᱥᱚᱫᱚᱨ ᱞᱟᱹᱜᱤᱫ ᱤᱧ ᱱᱮᱦᱚᱨᱟᱭ ᱠᱟᱱᱟ᱾ ᱢᱟ ᱮᱱᱠᱷᱟᱱ ᱮᱥᱤᱥᱴᱮᱱᱴ ᱯᱨᱚᱯᱷᱮᱥᱚᱨ ᱢᱟᱱᱚᱛᱟᱱ ᱱᱟᱨᱟᱱ ᱪᱚᱱᱫᱨᱚ ᱢᱩᱨᱢᱩ ᱜᱚᱢᱠᱮ, ᱫᱮᱞᱟ᱾ ᱱᱚᱣᱟ ᱜᱟᱞᱚᱪ ᱟᱠᱷᱲᱟ ᱨᱮᱱ ᱢᱟᱱᱚᱛᱟᱱ ᱯᱟᱨᱥᱮᱛ ᱜᱚᱢᱠᱮ, ᱜᱟᱞᱚᱪᱤᱭᱟᱹ, ᱱᱮᱣᱛᱟ ᱯᱮᱲᱟ ᱠᱚ, ᱢᱟᱹᱱᱟᱱ ᱯᱮᱲᱟ ᱠᱚ, ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱚᱱᱚᱞᱤᱭᱟᱹ, ᱚᱱᱚᱲᱦᱤᱭᱟᱹ, ᱯᱟᱹᱨᱥᱤ ᱫᱩᱞᱟᱹᱲᱤᱭᱟᱹ, ᱟᱭᱳ ᱵᱟᱵᱟ ᱠᱚ, ᱵᱚᱭᱦᱟ ᱢᱤᱥᱨᱟ ᱠᱚ, ᱦᱩᱰᱤᱧ ᱦᱩᱰᱤᱧ ᱢᱟᱹᱭ ᱵᱟᱹᱵᱩ ᱛᱟᱠᱚ, ᱢᱟᱨᱟᱝ ᱠᱚᱫᱚ ᱢᱟᱹᱱᱤᱧ ᱪᱟᱞ ᱟᱠᱚ ᱠᱟᱱᱟ, ᱟᱨ ᱦᱩᱰᱤᱧ ᱠᱚᱫᱚ ᱫᱩᱞᱟᱹᱲᱤᱧ ᱪᱟᱞ ᱟᱠᱚ ᱠᱟᱱᱟ᱾ ᱥᱟᱶᱛᱮ ᱟᱵᱚᱨᱤᱱ ᱫᱤᱥᱟᱹ ᱩᱫᱩᱜ ᱥᱟᱹᱫᱷᱩ ᱨᱟᱢᱪᱟᱸᱫᱽ, ᱜᱩᱨᱩ ᱜᱚᱢᱠᱮ ᱥᱟᱨᱚᱫᱟ ᱯᱨᱚᱥᱟᱫᱽ ᱠᱤᱥᱠᱩ, ᱢᱟᱹᱡᱷᱤ ᱨᱟᱢᱫᱟᱥ ᱴᱩᱰᱩ, ᱱᱩᱠᱩᱣᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱪᱟᱞ ᱠᱟᱛᱮ ᱟᱹᱰᱤ ᱠᱷᱟᱴᱚ ᱢᱟᱪᱷᱟᱛᱮ ᱜᱟᱞᱚᱪ ᱪᱟᱞᱟᱜ ᱠᱟᱱ ᱜᱟᱞᱚᱪ ᱨᱮᱭᱟᱜ ᱥᱟᱛᱟᱢ ᱥᱟᱱᱛᱟᱲᱤ ᱢᱤᱰᱤᱭᱟᱢ ᱛᱮ ᱥᱮᱪᱮᱫ ᱨᱮᱭᱟᱜ ᱟᱱᱟᱴ ᱟᱨ ᱥᱚᱞᱦᱮ ᱠᱚ ᱤᱫᱤ ᱠᱟᱛᱮ ᱟᱹᱰᱤ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱟᱹᱭ ᱨᱮᱱᱟᱜ ᱤᱧ ᱠᱩᱨᱩᱢᱩᱴᱩᱭᱮᱫ ᱛᱟᱵᱚᱱᱟ ᱟᱨᱠᱤ᱾ ᱟᱹᱰᱤ ᱤᱧ ᱞᱟᱦᱟ ᱟᱵᱚᱨᱮᱱ ᱜᱟᱞᱚᱪᱤᱭᱟᱹ ᱠᱚ, ᱱᱮᱣᱛᱟ ᱯᱮᱲᱟ ᱠᱚ ᱥᱟᱱᱛᱟᱲᱤ ᱛᱮ ᱥᱮᱪᱮᱫ ᱨᱮᱭᱟᱜ ᱟᱹᱰᱤ ᱟᱱᱟᱴ ᱞᱟᱹᱭ ᱚᱲᱮ ᱚᱲᱯᱟᱜ ᱠᱚ ᱜᱟᱞᱢᱟᱨᱟᱣ ᱠᱮᱫ ᱛᱟᱵᱚᱱᱟ᱾ ᱚᱠᱟ ᱞᱮᱠᱟᱛᱮ ᱥᱚᱞᱦᱮᱜᱼᱟ, ᱚᱱᱟ ᱦᱚᱸ ᱟᱹᱰᱤ ᱵᱩᱴᱟᱹ ᱵᱩᱴᱟᱹ ᱠᱚ ᱞᱟᱹᱭ ᱯᱟᱥᱱᱟᱣ ᱠᱮᱫ ᱛᱟᱵᱚᱱᱟ᱾ ᱟᱹᱰᱤ ᱞᱟᱹᱭ ᱠᱟᱛᱷᱟ ᱜᱮ ᱤᱧᱟᱹᱜ ᱢᱚᱱᱮ ᱨᱮᱱᱟᱜ ᱞᱟᱹᱭ ᱠᱟᱛᱷᱟ, ᱚᱱᱟᱛᱮ ᱡᱟᱹᱥᱛᱤ ᱠᱟᱭᱛᱮ ᱟᱫᱚ ᱚᱱᱟ ᱫᱚ ᱵᱟᱹᱧ ᱨᱤᱯᱤᱴ ᱛᱟᱵᱚᱱᱟ᱾ ᱟᱫᱚ ᱱᱚᱜᱼᱚᱭ ᱡᱮ ᱡᱟᱱᱟᱢ ᱯᱟᱹᱨᱥᱤ ᱛᱮ ᱚᱞᱚᱜ ᱯᱚᱲᱦᱚᱱ ᱨᱮᱭᱟᱜ ᱨᱟᱹᱥᱠᱟᱹ, ᱱᱚᱣᱟ ᱫᱚ ᱟᱵᱚᱱᱟᱜ ᱟᱹᱰᱤ ᱯᱟᱹᱦᱤᱞ ᱨᱮᱭᱟᱜ ᱠᱟᱱᱟ᱾ ᱟᱵᱚ ᱱᱚᱣᱟ ᱡᱟᱱᱟᱢ ᱯᱟᱹᱨᱥᱤ ᱛᱮ ᱚᱞᱚᱜ ᱯᱚᱲᱦᱚᱱ ᱞᱟᱹᱜᱤᱫ ᱛᱮ ᱟᱵᱚ ᱟᱹᱰᱤ ᱵᱚᱱ ᱞᱟᱹᱲᱦᱟᱹᱭ ᱠᱟᱫᱟ ᱟᱨᱠᱤ᱾ ᱦᱚᱨ ᱵᱚᱱ ᱡᱟᱸᱜᱮ ᱠᱟᱫᱟ, ᱨᱮᱞ ᱵᱚᱱ ᱜᱷᱮᱨᱟᱣ ᱠᱟᱫᱟ, ᱥᱚᱨᱠᱟᱨᱤ ᱚᱯᱷᱤᱥ ᱨᱮ, ᱥᱚᱨᱠᱟᱨᱤ ᱚᱯᱷᱤᱥ ᱵᱚᱱ ᱥᱤᱧ ᱟᱠᱟᱫᱟ᱾ ᱱᱚᱝᱠᱟ ᱠᱟᱛᱮ ᱵᱚᱱ ᱧᱟᱢ ᱟᱠᱟᱫᱟ ᱱᱚᱣᱟ ᱥᱟᱱᱛᱟᱲᱤ ᱯᱟᱹᱨᱥᱤ ᱛᱮ ᱥᱮᱪᱮᱫ ᱨᱮᱭᱟᱜ ᱦᱚᱠ ᱟᱹᱭᱫᱟᱹᱨ᱾ ᱟᱨ ᱦᱚᱠ ᱟᱹᱭᱫᱟᱹᱨ ᱢᱟᱵᱚᱱ ᱧᱟᱢ ᱠᱮᱫ, ᱢᱮᱱᱠᱷᱟᱱ ᱦᱚᱠ ᱟᱹᱭᱫᱟᱹᱨ ᱧᱟᱢ ᱠᱟᱛᱮ ᱦᱚᱸ ᱟᱵᱚᱱᱟᱜ ᱡᱟᱦᱟᱸ ᱡᱩᱜᱽ ᱡᱩᱜᱽ ᱨᱮᱭᱟᱜ ᱠᱩᱠᱢᱩ, ᱛᱮᱦᱮᱧ ᱟᱭᱢᱟ ᱟᱱᱟᱴ ᱛᱟᱞᱟᱛᱮ ᱚᱱᱟ ᱠᱩᱠᱢᱩ ᱟᱵᱚᱱᱟᱜ ᱫᱷᱚᱝᱜᱚᱞ ᱯᱷᱚᱥᱚᱞᱚᱜ ᱠᱟᱱᱟ ᱟᱨᱠᱤ᱾ ᱚᱱᱟ ᱠᱚ ᱜᱟᱞᱢᱟᱨᱟᱣ ᱛᱟᱞᱟᱛᱮ ᱟᱵᱚ ᱵᱚᱱ ᱵᱟᱲᱟᱭ ᱠᱮᱫᱟ ᱡᱮ ᱱᱤᱛᱚᱜ ᱥᱮ ᱵᱚᱨᱛᱚᱢᱟᱱ ᱥᱚᱢᱚᱭ ᱨᱮ ᱥᱟᱱᱛᱟᱲᱤ ᱢᱤᱰᱤᱭᱟᱢ ᱨᱮᱱᱟᱜ ᱡᱮᱛᱮ ᱠᱷᱚᱱ ᱢᱟᱨᱟᱝ ᱟᱱᱟᱴ ᱦᱩᱭᱩᱜ ᱠᱟᱱᱟ ᱢᱤᱫᱴᱟᱝ ᱥᱟᱱᱛᱟᱞᱤ ᱥᱤᱝᱨᱟᱹᱭ ᱵᱟᱹᱵᱩ ᱞᱟᱹᱭ ᱠᱮᱫ ᱛᱟᱵᱚᱱᱟᱭ, ᱢᱤᱫᱴᱟᱝ ᱥᱮᱯᱟᱨᱮᱴ ᱵᱳᱨᱰ ᱫᱚᱨᱠᱟᱨ, ᱢᱟᱱᱮ ᱦᱩᱭᱩᱜ ᱠᱟᱱᱟ ᱢᱮᱱᱮᱡᱽᱢᱮᱱᱴ᱾ ᱡᱮᱴᱟ ᱥᱟᱱᱛᱟᱞᱤ ᱢᱤᱰᱤᱭᱟᱢ ᱡᱮ ᱚᱠᱟ ᱞᱮᱠᱟᱛᱮ ᱪᱟᱞᱟᱜᱼᱟ, ᱚᱱᱟ ᱨᱮᱭᱟᱜ ᱢᱤᱫᱴᱟᱝ ᱩᱯᱚᱡᱩᱠᱛᱚ ᱢᱮᱱᱮᱡᱽᱢᱮᱱᱴ ᱥᱤᱥᱴᱮᱢ ᱵᱟᱹᱱᱩᱜᱼᱟ ᱟᱨᱠᱤ᱾ ᱚᱱᱟ ᱞᱟᱹᱜᱤᱫ ᱛᱮ ᱮᱴᱟᱜ ᱮᱴᱟᱜ ᱠᱚᱨᱮ ᱧᱮᱞᱟᱵᱚᱱ ᱟᱵᱚ ᱡᱟᱦᱟᱸ ᱦᱤᱱᱫᱤ ᱛᱮ ᱥᱮᱪᱮᱫ ᱪᱟᱞᱟᱜ ᱠᱟᱱᱟ, ᱵᱟᱝᱞᱟ ᱛᱮ ᱪᱟᱞᱟᱜ ᱠᱟᱱᱟ, ᱤᱝᱞᱤᱥ ᱛᱮ ᱪᱟᱞᱟᱜ ᱠᱟᱱᱟ, ᱥᱮ ᱟᱨᱵᱤ ᱛᱮ ᱪᱟᱞᱟᱜ ᱠᱟᱱᱟ, ᱩᱱᱠᱩᱣᱟᱜ ᱵᱷᱮᱜᱟᱨ ᱵᱷᱮᱜᱟᱨ ᱵᱳᱨᱰ ᱢᱮᱱᱟᱜ ᱛᱟᱠᱚᱣᱟ ᱟᱨᱠᱤ᱾ ᱢᱮᱱᱠᱷᱟᱱ ᱟᱵᱚᱱᱟᱜ ᱫᱚ ᱚᱱᱠᱟ ᱠᱳᱱᱳ ᱵᱳᱨᱰ ᱵᱟᱹᱱᱩᱜᱼᱟ ᱱᱤᱛ ᱦᱟᱹᱵᱤᱡ ᱛᱮ ᱟᱨᱠᱤ᱾ ᱥᱤᱝᱨᱟᱹᱭ ᱵᱟᱹᱵᱩ ᱢᱮᱱ ᱠᱮᱜᱼᱟ, ᱱᱚᱣᱟ ᱫᱚ ᱟᱹᱰᱤ ᱡᱚᱛᱷᱟᱛ ᱠᱟᱛᱷᱟ ᱠᱟᱱᱟ ᱟᱨᱠᱤ᱾ ᱱᱚᱣᱟ ᱡᱮ ᱢᱮᱱᱮᱡᱽᱢᱮᱱᱴ, ᱡᱮ ᱟᱵᱚ ᱫᱚ ᱦᱟᱭᱟᱨ ᱥᱮᱠᱮᱱᱰᱟᱨᱤ ᱠᱟᱣᱩᱱᱥᱤᱞ, ᱡᱮ ᱳᱭᱮᱥᱴ ᱵᱮᱝᱜᱚᱞ ᱵᱳᱨᱰ, ᱥᱮᱠᱮᱱᱰᱟᱨᱤ ᱵᱳᱨᱰ, ᱱᱚᱝᱠᱟ ᱡᱩᱫᱤ ᱵᱟᱝ ᱨᱮᱦᱚᱸ, ᱚᱱᱛᱚᱛᱚ ᱢᱤᱫᱴᱟᱝ ᱵᱳᱨᱰ ᱨᱮᱦᱚᱸ ᱟᱨᱠᱤ, ᱡᱮ ᱢᱤᱫᱴᱟᱝ ᱵᱳᱨᱰ ᱨᱮᱜᱮ ᱟᱵᱚᱱᱟᱜ ᱫᱚ ᱚᱸᱰᱮ ᱜᱮ ᱥᱮᱠᱮᱱᱰᱟᱨᱤ ᱵᱨᱟᱧᱪ ᱦᱚᱸ ᱛᱟᱦᱮᱱᱟ ᱮᱵᱚᱝ ᱠᱟᱣᱩᱱᱥᱤᱞ ᱦᱚᱸ ᱛᱟᱦᱮᱱᱟ, ᱩᱱᱤᱜᱮ ᱜᱚᱴᱟ ᱵᱮᱵᱚᱥᱛᱷᱟ ᱫᱚ ᱢᱚᱱᱤᱴᱟᱨᱤᱝ ᱟᱭ ᱟᱨᱠᱤ᱾ ᱱᱚᱜᱼᱚ ᱱᱚᱝᱠᱟ ᱡᱩᱫᱤ ᱢᱤᱫᱴᱟᱝ ᱦᱩᱭᱩᱜᱼᱟ ᱟᱨᱠᱤ, ᱛᱟᱦᱚᱞᱮ ᱠᱷᱟᱱ ᱠᱤᱱᱛᱩ ᱡᱮᱠᱳᱱᱳ ᱠᱟᱹᱢᱤ ᱜᱮ ᱟᱹᱰᱤ ᱥᱚᱦᱚᱡ ᱛᱮ ᱚᱱᱟ ᱫᱚ ᱩᱛᱨᱟᱹᱜ ᱛᱟᱵᱚᱱᱟ ᱟᱨᱠᱤ᱾ ᱟᱨ ᱵᱟᱝ ᱨᱮᱦᱚᱸ ᱡᱩᱫᱤ ᱱᱤᱦᱟᱹᱛ ᱵᱚᱨᱛᱚᱢᱟᱱ ᱱᱤᱭᱟᱹ ᱜᱷᱩᱲᱤ ᱛᱮ ᱵᱟᱝ ᱦᱩᱭᱩᱜ ᱠᱟᱱᱟ ᱟᱨᱠᱤ, ᱛᱚᱵᱮ ᱦᱟᱯᱮᱱ ᱫᱤᱱᱟᱜ ᱱᱚᱣᱟ ᱫᱚ ᱩᱭᱦᱟᱹᱨ ᱵᱷᱟᱵᱽᱱᱟ ᱠᱟᱱ ᱜᱮᱭᱟ᱾ ᱚᱱᱛᱚᱛᱚ ᱱᱤᱭᱟᱹ ᱢᱩᱦᱩᱨᱛᱮ ᱫᱚ ᱡᱟᱦᱟᱸ ᱟᱵᱚᱱᱟᱜ ᱳᱭᱮᱥᱴ ᱵᱮᱝᱜᱚᱞ ᱵᱳᱨᱰ ᱢᱮᱱᱟᱜᱼᱟ, ᱦᱟᱭᱟᱨ ᱥᱮᱠᱮᱱᱰᱟᱨᱤ ᱠᱟᱣᱩᱱᱥᱤᱞ ᱢᱮᱱᱟᱜᱼᱟ, ᱚᱸᱰᱮ ᱢᱤᱫᱴᱟᱝ ᱟᱞᱟᱫᱟ ᱚᱱᱛᱚᱛᱚ ᱫᱚᱯᱛᱚᱨ ᱫᱚᱨᱠᱟᱨ ᱟᱨᱠᱤ᱾ ᱚᱸᱰᱮ ᱮᱴᱟᱜ ᱠᱚᱢ ᱠᱚᱨᱮ ᱦᱳᱠ ᱱᱩᱠᱩ ᱮᱥᱤᱥᱴᱮᱱᱴ ᱥᱮᱠᱨᱮᱴᱟᱨᱤ, ᱰᱮᱯᱩᱴᱤ ᱥᱮᱠᱨᱮᱴᱟᱨᱤ ᱨᱮᱝᱠ ᱨᱮᱱ ᱢᱤᱫ ᱵᱟᱨ ᱠᱟᱹᱢᱤᱭᱟᱹ ᱠᱚ ᱵᱟᱦᱟᱞ ᱫᱚᱨᱠᱟᱨ, ᱡᱟᱦᱟᱸᱭ ᱠᱚᱣᱟᱜ ᱠᱟᱹᱢᱤ ᱫᱚ ᱦᱩᱭᱩᱜ ᱠᱟᱱᱟ ᱩᱱᱠᱩ ᱫᱚ ᱥᱟᱱᱛᱟᱞᱤ ᱢᱤᱰᱤᱭᱟᱢ ᱜᱮᱠᱚ ᱧᱮᱞᱟ ᱟᱨᱠᱤ᱾ ᱱᱚᱣᱟ ᱦᱚᱸ ᱠᱤᱱᱛᱩ ᱱᱤᱛ ᱫᱷᱟᱹᱨᱤᱡ ᱛᱮ ᱟᱵᱚᱱᱟᱜ ᱠᱟᱣᱩᱱᱥᱤᱞ ᱨᱮᱦᱚᱸ ᱵᱟᱹᱱᱩᱜᱼᱟ ᱟᱨ ᱳᱭᱮᱥᱴ ᱵᱮᱝᱜᱚᱞ ᱵᱳᱨᱰ ᱨᱮᱦᱚᱸ ᱵᱟᱹᱱᱩᱜ ᱠᱟᱫᱟ ᱟᱨᱠᱤ᱾ ᱱᱚᱣᱟ ᱠᱚᱦᱚᱸ ᱱᱚᱝᱠᱟ ᱡᱩᱫᱤ ᱠᱤᱪᱷᱩ ᱠᱚᱨᱟᱣ ᱜᱟᱱᱚᱜᱼᱟ, ᱛᱟᱦᱚᱞᱮ ᱠᱤᱱᱛᱩ ᱦᱩᱭᱩᱜ ᱠᱟᱱᱟ ᱱᱚᱣᱟ ᱢᱮᱱᱮᱡᱽᱢᱮᱱᱴ ᱵᱮᱵᱚᱥᱛᱷᱟ ᱴᱟᱜ ᱫᱚ ᱢᱤᱫᱴᱟᱝ ᱪᱟᱞᱟᱜᱼᱟ ᱟᱨᱠᱤ᱾ ᱟᱨ ᱢᱤᱫᱴᱮᱱ ᱥᱚᱢᱚᱥᱥᱟ ᱦᱩᱭᱩᱜ ᱠᱟᱱᱟ ᱯᱷᱟᱱᱰᱤᱝ᱾ ᱟᱵᱚᱱᱟᱜ ᱥᱟᱱᱛᱟᱞᱤ ᱡᱮ ᱢᱤᱰᱤᱭᱟᱢ ᱡᱮ ᱩᱛᱱᱟᱹᱣ ᱦᱩᱭᱩᱜᱼᱟ, ᱱᱚᱣᱟ ᱤᱫᱤ ᱠᱟᱛᱮ ᱜᱚᱵᱷᱢᱮᱱᱴᱟᱜ ᱠᱤᱱᱛᱩ ᱯᱷᱟᱱᱰᱤᱝ ᱨᱮᱭᱟᱜ ᱢᱤᱫᱴᱟᱝ ᱚᱵᱷᱟᱵᱽ ᱢᱮᱱᱟᱜᱼᱟ ᱟᱨᱠᱤ᱾ ᱡᱮ ᱟᱵᱚ ᱥᱤᱞᱮᱵᱟᱥ ᱠᱚᱢᱤᱴᱤ, ᱡᱮ ᱥᱤᱞᱮᱵᱟᱥ, ᱡᱮᱢᱚᱱ ᱥᱤᱞᱮᱵᱟᱥ ᱠᱚᱢᱤᱴᱤ, ᱥᱤᱞᱮᱵᱟᱥ ᱠᱚᱢᱤᱴᱤ ᱛᱮᱭᱟᱨ, ᱡᱮ ᱥᱤᱞᱮᱵᱟᱥ ᱠᱚᱢᱤᱴᱤ ᱛᱮᱭᱟᱨ ᱠᱟᱛᱮ ᱡᱮ ᱱᱚᱣᱟ ᱟᱭᱢᱟ ᱥᱟᱛᱟᱢ ᱠᱚᱨᱮᱱ, ᱡᱟᱦᱟᱸ ᱥᱟᱱᱛᱟᱞᱤ ᱥᱟᱛᱟᱢ ᱵᱟᱫ ᱠᱟᱛᱮ ᱡᱮ history, geography, political science, mathematics, ᱱᱚᱝᱠᱟᱱ ᱟᱭᱢᱟ ᱟᱭᱢᱟ ᱥᱟᱛᱟᱢ ᱠᱚᱨᱮᱱ ᱡᱮ ᱮᱠᱥᱯᱟᱨᱴ ᱴᱤᱪᱟᱨ ᱵᱟᱦᱟᱞ ᱦᱩᱭᱩᱜᱼᱟ ᱟᱨᱠᱤ᱾ ᱡᱮ ᱩᱱᱠᱩ ᱢᱤᱫᱴᱟᱝ ᱢᱟᱱᱮ ᱥᱤᱞᱮᱵᱟᱥ ᱠᱚ ᱛᱮᱭᱟᱨᱟ ᱟᱨᱠᱤ, ᱡᱮ ᱚᱱᱟ ᱥᱤᱞᱮᱵᱟᱥ ᱛᱮᱭᱟᱨ ᱠᱟᱛᱮ ᱚᱱᱟ ᱨᱤᱵᱷᱤᱭᱩ ᱦᱩᱭᱩᱜᱼᱟ ᱟᱨᱠᱤ, ᱡᱮ ᱚᱠᱟ ᱞᱮᱠᱟ ᱦᱩᱭ ᱠᱟᱱᱟ, ᱡᱮ ᱛᱟᱨᱯᱚᱨᱮ ᱱᱚᱣᱟ ᱯᱩᱛᱷᱤ ᱯᱚᱛᱚᱵ ᱠᱚ ᱪᱷᱟᱯᱟᱜᱼᱟ, ᱯᱩᱛᱷᱤ ᱯᱚᱛᱚᱵ ᱠᱚ ᱚᱞ, ᱚᱱᱟ ᱚᱠᱚᱭᱮ ᱚᱞᱟ, ᱱᱚᱣᱟ ᱠᱚ ᱢᱤᱫᱴᱟᱝ ᱥᱟᱢᱚᱜᱽᱨᱤᱠ ᱱᱚᱣᱟ ᱵᱤᱥᱚᱭ ᱠᱚ ᱤᱫᱤ ᱠᱟᱛᱮ ᱢᱤᱫᱴᱟᱝ ᱠᱤᱱᱛᱩ ᱥᱚᱨᱠᱟᱨᱟᱜ ᱢᱤᱫᱴᱟᱝ ᱯᱷᱟᱱᱰᱤᱝ ᱫᱚᱨᱠᱟᱨ ᱟᱨᱠᱤ᱾ ᱱᱚᱣᱟ ᱠᱤᱱᱛᱩ ᱱᱤᱛ ᱫᱷᱟᱹᱵᱤᱡ ᱛᱮ ᱟᱵᱚᱱᱟᱜ ᱠᱳᱱᱳ ᱚᱱᱠᱟᱱ ᱵᱮᱵᱚᱥᱛᱷᱟ ᱵᱟᱝ ᱧᱮᱞᱚᱜ ᱠᱟᱱᱟ ᱟᱨᱠᱤ᱾ ᱛᱟᱦᱞᱮ ᱱᱚᱣᱟ ᱦᱚᱸ ᱱᱚᱣᱟ ᱥᱚᱨᱠᱟᱨ ᱴᱷᱮᱱ ᱟᱵᱚ ᱫᱚᱨᱵᱟᱨ ᱞᱟᱜᱟᱣ ᱟᱵᱚᱱᱟ ᱟᱨᱠᱤ᱾ ᱱᱤᱛᱚᱜ ᱟᱵᱚ ᱥᱚᱢᱟᱡᱽ ᱨᱮ ᱡᱟᱦᱟᱸ ᱥᱚᱝᱜᱚᱴᱷᱚᱱ ᱠᱚᱵᱚᱱ ᱠᱟᱹᱢᱤᱭᱮᱫᱟ, ᱟᱵᱚ ᱚᱱᱚᱞᱤᱭᱟᱹ ᱜᱟᱶᱛᱟ ᱥᱮ ᱟᱵᱚᱨᱮᱱ ᱟᱨᱚ ᱮᱴᱟᱜ ᱮᱴᱟᱜ ᱥᱚᱢᱟᱡᱽ ᱨᱮᱱ ᱡᱟᱦᱟᱸᱭ ᱥᱚᱝᱜᱚᱴᱷᱚᱱ ᱠᱚ ᱟᱵᱚᱱᱟᱜ ᱚᱞᱚᱜ ᱯᱚᱲᱦᱚᱱ, ᱥᱚᱢᱟᱡᱽ ᱥᱟᱶᱛᱟ ᱵᱷᱟᱹᱞᱟᱹᱭ ᱞᱟᱹᱜᱤᱫ ᱛᱮ ᱡᱟᱦᱟᱸᱭ ᱠᱚᱵᱚᱱ ᱠᱟᱹᱢᱤᱭᱮᱫᱟ, ᱟᱵᱚ ᱫᱚ ᱚᱠᱚᱭ ᱥᱟᱞᱟᱜ ᱚᱠᱚᱭᱟᱜ ᱵᱷᱮᱯᱮᱜᱮᱫ ᱵᱟᱹᱱᱩᱜ ᱛᱟᱵᱚᱱᱟ ᱟᱨᱠᱤ᱾ ᱟᱵᱚ ᱫᱚ ᱡᱚᱛᱚ ᱢᱤᱫ ᱥᱟᱶᱛᱮ ᱛᱟᱨᱮᱱ ᱨᱮ ᱛᱤ ᱫᱚᱦᱚ ᱠᱟᱛᱮ ᱱᱚᱣᱟ ᱞᱟᱜᱟᱛᱟᱨ ᱥᱚᱨᱠᱟᱨ ᱴᱷᱮᱱ ᱫᱚᱨᱵᱟᱨ ᱞᱟᱜᱟᱣ ᱟᱵᱚᱱᱟ᱾ ᱱᱚᱣᱟ ᱡᱟᱛᱮ ᱟᱞᱮ ᱱᱚᱝᱠᱟ ᱞᱮ ᱠᱷᱚᱡᱚᱜ ᱠᱟᱱᱟ᱾ ᱱᱤᱥᱪᱚᱭ ᱦᱚᱭᱛᱳ ᱥᱚᱨᱠᱟᱨ ᱟᱵᱚᱱᱟᱜ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱢᱮᱭᱟᱝ ᱵᱟᱝ ᱮᱸᱫᱽᱨᱟᱭ ᱟᱵᱚᱱᱟᱜ ᱠᱟᱛᱷᱟ ᱫᱚ ᱩᱭᱦᱟᱹᱨ ᱜᱮᱭᱟᱭ ᱯᱟᱞᱮᱱ ᱟᱨᱠᱤ᱾ ᱱᱚᱝᱠᱟ ᱠᱟᱛᱮ ᱡᱩᱫᱤ ᱠᱤᱪᱷᱩ ᱵᱚᱱ ᱫᱟᱲᱮᱭᱟᱜᱼᱟ, ᱛᱟᱦᱚᱞᱮ ᱠᱤᱱᱛᱩ ᱟᱵᱚ ᱥᱟᱱᱛᱟᱞᱤ ᱢᱤᱰᱤᱭᱟᱢ ᱵᱚᱱ ᱤᱭᱟᱹ ᱫᱟᱲᱮᱭᱟᱜᱼᱟ ᱟᱨᱠᱤ᱾ ᱟᱨ ᱢᱤᱫᱴᱟᱝ ᱡᱟᱦᱟᱸ ᱵᱚᱱ ᱞᱟᱹᱭ ᱠᱮᱜᱼᱟ ᱢᱟᱪᱮᱫ ᱟᱱᱟᱴ ᱫᱚ ᱢᱮᱱᱟᱜ ᱜᱮᱭᱟ ᱟᱨᱠᱤ᱾ ᱢᱟᱪᱮᱫ ᱟᱱᱟᱴ ᱟᱹᱰᱤ ᱢᱟᱨᱟᱝ ᱟᱱᱟᱴ ᱠᱟᱱᱟ᱾ ᱟᱵᱚ ᱵᱚᱱ ᱵᱟᱲᱟᱭᱟ 2011 ᱥᱟᱞ ᱨᱮ ᱯᱨᱟᱭ 350 ᱯᱮᱨᱟ ᱴᱤᱪᱟᱨ ᱠᱚ ᱱᱤᱭᱳᱜᱽ ᱞᱮᱱᱟ᱾ ᱩᱱᱠᱩ ᱫᱚ ᱢᱮᱠᱥᱤᱢᱟᱢ ᱜᱮᱠᱚ ᱛᱟᱦᱮᱸ ᱠᱟᱱᱟ, ᱩᱱᱠᱩ ᱫᱚ ᱯᱨᱟᱭᱢᱟᱨᱤ ᱮᱰᱩᱠᱮᱥᱚᱱ ᱨᱮᱠᱚ ᱛᱟᱦᱮᱸ ᱞᱮᱱᱟ ᱟᱨᱠᱤ᱾ ᱛᱟᱨᱯᱚᱨᱮ 2019 ᱥᱟᱞ ᱨᱮ ᱟᱯᱮ ᱫᱤᱥᱟᱹᱭᱟᱯᱮ ᱢᱤᱫᱴᱟᱝ ᱵᱤᱜᱽᱜᱚᱯᱛᱤ ᱦᱩᱭ ᱞᱮᱱᱟ, ᱮᱰᱵᱷᱮᱴᱟᱭᱤᱡᱽ ᱦᱩᱭ ᱞᱮᱱᱟ 19 ᱥᱟᱞ ᱨᱮᱱᱟᱜ ᱞᱳᱠᱥᱚᱵᱷᱟ ᱞᱟᱦᱟᱨᱮ᱾ ᱡᱟᱭᱦᱳᱠ, ᱠᱳᱱᱳ ᱵᱟᱝ ᱵᱟᱲᱟᱭ ᱠᱟᱨᱚᱱ ᱛᱮ ᱚᱱᱟ ᱨᱮᱱᱟᱜ ᱠᱳᱱᱳ ᱟᱫᱚ ᱵᱤᱥᱮᱥ ᱯᱨᱚᱥᱤᱰᱤᱭᱩᱨ ᱵᱟᱝ ᱞᱟᱦᱟ ᱞᱮᱱᱟ ᱟᱨᱠᱤ᱾ 2021 ᱥᱟᱞ ᱨᱮ ᱴᱷᱤᱠ ᱵᱤᱫᱷᱟᱱᱥᱚᱵᱷᱟ ᱵᱷᱳᱴ ᱞᱟᱦᱟᱨᱮ ᱢᱤᱫᱴᱟᱝ ᱴᱤᱪᱟᱨ ᱨᱤᱠᱨᱩᱴ ᱨᱮᱱᱟᱜ ᱮᱰᱵᱷᱮᱴᱟᱭᱤᱡᱽᱢᱮᱱᱴ ᱦᱩᱭ ᱞᱮᱱᱟ᱾ ᱟᱵᱚᱱᱤᱡ ᱢᱤᱫᱴᱟᱝ ᱜᱟᱞᱚᱪᱤᱭᱟᱹ ᱜᱚᱢᱠᱮ ᱞᱟᱹᱭ ᱠᱮᱫ ᱛᱟᱵᱚᱱᱟᱭ, 465 ᱴᱤ ᱵᱷᱮᱠᱮᱱᱥᱤ ᱛᱟᱦᱮᱸ ᱠᱟᱱᱟ᱾ 465 ᱴᱤ ᱵᱷᱮᱠᱮᱱᱥᱤ ᱨᱮ 219 ᱡᱚᱱ ᱠᱚ ᱯᱮᱱᱮᱞ ᱟᱯ ᱞᱮᱱᱟ᱾ 219 ᱡᱚᱱ ᱯᱮᱱᱮᱞ ᱟᱯ ᱠᱟᱛᱮ ᱞᱟᱥᱴ ᱯᱚᱨᱡᱚᱱᱛᱚ ᱨᱤᱠᱨᱩᱴ ᱞᱮᱱᱟ ᱠᱚ 74 ᱡᱚᱱ, 74᱾ ᱩᱱᱠᱩ 74 ᱡᱚᱱ ᱢᱩᱫᱽᱨᱮ 58 ᱡᱚᱱ ᱦᱩᱭᱩᱜ ᱠᱟᱱᱟ ᱠᱚ ᱞᱮᱝᱜᱩᱭᱮᱡᱽ ᱴᱤᱪᱟᱨ, ᱟᱨ ᱵᱟᱫ ᱵᱟᱹᱠᱤ ᱫᱚ ᱯᱮᱱᱮᱞ ᱞᱮᱱᱟ ᱠᱚ 219 ᱡᱚᱱ᱾ ᱠᱤᱱᱛᱩ ᱪᱮᱫᱟᱜ ᱠᱚ ᱵᱟᱫ ᱠᱮᱫ ᱠᱚᱣᱟ ᱩᱱᱠᱩ ᱫᱚ? ᱥᱮᱥ ᱢᱩᱪᱟᱹᱫ ᱫᱷᱟᱹᱨᱤᱡ ᱠᱚ ᱛᱟᱦᱮᱸᱱᱟ ᱢᱟᱛᱨᱚ 74 ᱡᱚᱱ᱾ ᱩᱱᱠᱩ ᱫᱚᱠᱚ ᱵᱟᱫ ᱠᱮᱫ ᱠᱚᱣᱟ ᱱᱚᱣᱟ ᱠᱟᱨᱚᱱ ᱛᱮᱜᱮ ᱡᱮ ᱩᱱᱠᱩᱣᱟᱜ ᱫᱚ ᱥᱟᱱᱛᱟᱲᱤ ᱵᱟᱝ ᱛᱟᱦᱮᱸ ᱠᱟᱱ ᱛᱟᱠᱚᱣᱟ ᱥᱟᱛᱟᱢ ᱚᱠᱟ ᱨᱮᱦᱚᱸ, ᱥᱮ ᱢᱟᱫᱽᱫᱷᱚᱢᱤᱠ ᱦᱳᱠ, HS ᱦᱳᱠ, ᱵᱟ ᱜᱨᱮᱡᱩᱭᱮᱥᱚᱱ ᱦᱳᱠ, ᱚᱠᱟ ᱨᱮᱦᱚᱸ ᱵᱟᱝ ᱛᱟᱦᱮᱸ ᱠᱟᱱ ᱛᱟᱠᱚᱣᱟ ᱟᱨᱠᱤ᱾ ᱱᱚᱰᱮ ᱢᱤᱫᱴᱟᱝ ᱯᱨᱚᱥᱱᱚ, ᱢᱟᱱᱮ ᱠᱩᱠᱞᱤ, ᱡᱮ ᱛᱟᱦᱞᱮ ᱱᱩᱠᱩ ᱫᱚᱠᱚ ᱯᱮᱱᱮᱞ ᱟᱯ ᱮᱱᱟ ᱪᱤᱠᱟᱹᱛᱮ ᱟᱨᱠᱤ? ᱛᱟᱦᱞᱮ ᱱᱚᱜᱼᱚᱭ ᱡᱮ ᱟᱵᱚ ᱢᱤᱫᱴᱟᱝ ᱴᱤᱪᱟᱨ ᱨᱤᱠᱨᱩᱴ ᱨᱮ ᱢᱤᱫᱴᱟᱝ ᱟᱹᱰᱤ ᱯᱚᱫᱽᱫᱷᱚᱛᱤᱜᱚᱛᱚ ᱛᱨᱩᱴᱤ ᱢᱮᱱᱟᱜᱼᱟ ᱟᱨᱠᱤ᱾ ᱚᱱᱮ ᱵᱚᱱ ᱞᱟᱹᱭᱮᱜᱼᱟ ᱥᱮ ᱡᱮ ᱟᱵᱚᱨᱮᱱ ᱠᱤᱪᱷᱩ ᱴᱤᱪᱟᱨ ᱠᱚ ᱨᱤᱠᱨᱩᱴ ᱟᱠᱟᱱᱟ, ᱠᱤᱱᱛᱩ ᱩᱱᱠᱩ ᱫᱚ ᱥᱟᱱᱛᱟᱲᱤ ᱛᱮ ᱵᱟᱠᱚ ᱯᱟᱲᱦᱟᱣ ᱫᱟᱲᱮᱭᱟᱠᱚ ᱠᱟᱱᱟ ᱟᱨᱠᱤ᱾ ᱛᱟᱦᱞᱮ ᱥᱟᱱᱛᱟᱲᱤ ᱛᱮ ᱴᱤᱪᱟᱨ ᱠᱚ ᱨᱤᱠᱨᱩᱴᱚᱜ ᱠᱟᱱᱟ, ᱚᱛᱷᱚᱪᱚ ᱥᱟᱱᱛᱟᱲᱤ ᱵᱟᱠᱚ ᱯᱟᱲᱦᱟᱣ ᱫᱟᱲᱮᱭᱟᱠᱚ ᱠᱟᱱᱟ ᱟᱨᱠᱤ᱾ ᱛᱟᱦᱞᱮ ᱟᱵᱚᱱᱟᱜ ᱨᱤᱠᱨᱩᱴ ᱨᱮ ᱯᱚᱫᱽᱫᱷᱚᱛᱤᱜᱚᱛᱚ ᱛᱨᱩᱴᱤ ᱢᱮᱱᱟᱜᱼᱟ ᱟᱨᱠᱤ᱾ ᱨᱟᱡᱮᱱ ᱵᱟᱹᱵᱩ ᱟᱹᱰᱤ ᱫᱟᱢᱟᱱ ᱠᱟᱛᱷᱟᱭ ᱞᱟᱹᱭ ᱟᱠᱟᱫ ᱛᱟᱵᱚᱱᱟ ᱡᱮ ᱟᱵᱚ ᱫᱚ ᱱᱚᱝᱠᱟ ᱜᱮᱵᱚᱱ ᱠᱷᱚᱡᱚᱜᱼᱟ᱾ ᱪᱮᱫᱟᱜ ᱚᱸᱰᱮ ᱢᱤᱫᱴᱟᱝ ᱮᱰᱵᱷᱟᱨᱴᱟᱭᱤᱡᱽ ᱨᱮ ᱱᱤᱭᱟᱹ ᱠᱟᱛᱷᱟ ᱚᱞ ᱛᱟᱦᱮᱸ ᱠᱟᱱᱟ, ᱡᱟᱦᱟᱸ ᱠᱚ ᱴᱤᱪᱟᱨ ᱱᱤᱛ ᱫᱷᱟᱹᱵᱤᱡ ᱛᱮ ᱨᱤᱠᱨᱩᱴ ᱦᱩᱭ ᱠᱟᱱᱟ, ᱡᱮ ᱚᱸᱰᱮ ᱫᱚ ᱥᱟᱱᱛᱟᱲᱤ ᱢᱟᱱᱮ ᱛᱮ ᱚᱞ ᱟᱨ ᱯᱟᱲᱦᱟᱣ, ᱩᱱᱤᱭᱟᱜ ᱫᱚ ᱥᱟᱱᱛᱟᱲᱤ ᱛᱟᱦᱮᱱ ᱵᱟᱝ ᱛᱟᱦᱮᱱ, ᱚᱱᱟ ᱯᱨᱟᱭᱢᱟᱨᱤ ᱵᱨᱟᱧᱪ ᱨᱮᱫᱚ ᱱᱚᱝᱠᱟ ᱜᱮ ᱛᱟᱦᱮᱱᱟ ᱚᱞ, ᱠᱤᱱᱛᱩ ᱥᱮᱠᱮᱱᱰᱟᱨᱤ ᱵᱨᱟᱧᱪ ᱨᱮᱫᱚ ᱚᱱᱠᱟ ᱫᱚ ᱵᱟᱝ ᱛᱟᱦᱮᱱᱟ᱾ ᱚᱸᱰᱮ ᱫᱚ ᱡᱮᱠᱳᱱᱳ ᱢᱤᱫ ᱡᱟᱭᱜᱟ ᱨᱮ ᱥᱟᱱᱛᱟᱲᱤ ᱞᱮᱝᱜᱩᱭᱮᱡᱽ ᱯᱟᱲᱦᱟᱣ ᱦᱩᱭᱩᱜᱼᱟ, ᱱᱚᱣᱟ ᱠᱟᱛᱷᱟ ᱚᱞ ᱛᱟᱦᱮᱱᱟ ᱟᱨᱠᱤ᱾ ᱛᱟᱦᱞᱮ ᱯᱨᱟᱭᱢᱟᱨᱤ ᱵᱨᱟᱧᱪ ᱨᱮ ᱡᱟᱦᱟᱸ ᱨᱮ ᱚᱞ ᱛᱟᱦᱮᱱ ᱠᱟᱱᱟ, ᱢᱟᱱᱮ ᱥᱟᱱᱛᱟᱲᱤ ᱛᱮ ᱚᱞ ᱫᱟᱲᱮᱭᱟᱜ ᱢᱟᱭ, ᱨᱚᱲ ᱫᱟᱲᱮᱭᱟᱜ ᱢᱟᱭ, ᱛᱟᱦᱞᱮ ᱱᱚᱣᱟ ᱚᱞ ᱫᱟᱲᱮᱭᱟᱜᱼᱟᱭ, ᱨᱚᱲ ᱫᱟᱲᱮᱭᱟᱜᱼᱟᱭ, ᱚᱛᱷᱚᱪᱚ ᱵᱟᱭ ᱯᱟᱲᱦᱟᱣ ᱫᱟᱲᱮᱭᱟᱠᱚ ᱠᱟᱱᱟ, ᱛᱟᱨ ᱢᱟᱱᱮ ᱪᱮᱫ? ᱚᱸᱰᱮ ᱫᱚ ᱦᱩᱭᱩᱜ ᱠᱟᱱᱟ ᱯᱚᱨᱤᱠᱠᱷᱟ ᱯᱚᱫᱽᱫᱷᱚᱛᱤ ᱨᱮ ᱜᱚᱞᱚᱛ ᱢᱮᱱᱟᱜᱼᱟ ᱟᱨᱠᱤ᱾ ᱛᱚ ᱱᱚᱜᱼᱚ ᱱᱟ ᱯᱚᱫᱽᱫᱷᱚᱛᱤᱜᱚᱛᱚ ᱜᱚᱞᱚᱛ ᱟᱵᱚ ᱠᱤᱱᱛᱩ ᱥᱚᱨᱠᱟᱨᱟᱜ ᱫᱨᱤᱥᱴᱤ ᱟᱠᱚᱨᱥᱚᱱ ᱦᱩᱭᱩᱜ ᱛᱟᱵᱚᱱᱟ ᱟᱨᱠᱤ, ᱡᱮ ᱚᱱᱟ ᱫᱚ ᱥᱟᱱᱛᱟᱲᱤ ᱛᱮᱜᱮ ᱦᱩᱭᱩᱜ ᱢᱟ᱾ ᱟᱞᱮ ᱫᱚ ᱚᱞᱪᱤᱠᱤ ᱥᱠᱨᱤᱯᱴ ᱛᱮ, ᱥᱟᱱᱛᱟᱲᱤ ᱯᱟᱹᱨᱥᱤ ᱛᱮ ᱡᱮ ᱡᱚᱛᱚ ᱮᱠᱡᱟᱢ ᱦᱩᱭᱩᱜ ᱢᱟ ᱱᱚᱣᱟ ᱟᱨᱠᱤ᱾ ᱛᱟᱦᱚᱞᱮ ᱠᱷᱟᱱ ᱟᱵᱚᱱᱟᱜ ᱡᱟᱦᱟᱸ ᱥᱚᱢᱚᱥᱥᱟ ᱵᱚᱱ ᱢᱚᱱᱮᱭᱮᱫᱟ, ᱚᱱᱟ ᱥᱚᱢᱚᱥᱥᱟ ᱫᱚ ᱯᱟᱞᱮᱱ ᱢᱤᱫ ᱫᱤᱱ ᱛᱮᱫᱚ ᱵᱟᱝ ᱥᱟᱦᱟᱜᱼᱟ, ᱵᱟᱹᱭ ᱵᱟᱹᱭ ᱛᱮᱫᱚ ᱦᱚᱭᱛᱳ ᱥᱟᱦᱟᱜ ᱛᱟᱵᱚᱱᱟ ᱟᱨᱠᱤ᱾ ᱟᱨ ᱢᱤᱫᱴᱟᱝ ᱦᱩᱭᱩᱜ ᱠᱟᱱᱟ, ᱱᱚᱣᱟ ᱡᱮᱢᱚᱱ ᱱᱚᱜᱼᱚᱭ ᱱᱚᱣᱟ ᱠᱚ ᱴᱤᱪᱟᱨ ᱨᱤᱠᱨᱩᱴ ᱛᱟᱞᱟᱛᱮ ᱱᱚᱣᱟ ᱡᱮᱢᱚᱱ ᱥᱚᱢᱚᱥᱥᱟ ᱥᱚᱢᱟᱫᱷᱟᱱᱚᱜ ᱛᱟᱵᱚᱱᱟ, ᱟᱨ ᱢᱤᱫᱴᱟᱝ ᱟᱵᱚ ᱥᱚᱢᱟᱡᱽ ᱨᱮ ᱵᱟᱨᱛᱟ ᱵᱚᱱ ᱮᱢ ᱫᱟᱲᱮᱭᱟᱠᱚᱣᱟ ᱡᱮ ᱥᱟᱱᱛᱟᱲᱤ ᱢᱤᱰᱤᱭᱟᱢ ᱛᱮ ᱥᱮ ᱥᱟᱱᱛᱟᱲ ᱥᱟᱵᱡᱮᱠᱴ ᱫᱚᱦᱚ ᱠᱟᱛᱮ ᱯᱟᱲᱦᱟᱣ ᱞᱮᱠᱷᱟᱱ ᱪᱟᱹᱠᱨᱤ ᱧᱟᱢᱚᱜᱼᱟ ᱟᱨᱠᱤ᱾ ᱦᱟᱯᱮᱱ ᱫᱤᱱ ᱩᱱᱠᱩᱣᱟᱜ ᱡᱟᱦᱟᱸᱭ ᱠᱚ ᱯᱟᱲᱦᱟᱜ ᱠᱟᱱᱟ ᱥᱮ ᱡᱟᱦᱟᱸᱭ ᱠᱚ ᱨᱟᱹᱥᱠᱟᱹᱜ ᱠᱟᱱᱟ ᱵᱟ ᱜᱟᱨᱰᱤᱭᱟᱱ ᱠᱚ, ᱪᱤᱠᱟᱹ ᱛᱮᱵᱚᱱ ᱨᱟᱹᱥᱠᱟᱹ ᱦᱚᱪᱚ ᱠᱚᱣᱟ? ᱡᱮ ᱩᱱᱠᱩ ᱛᱚ ᱟᱵᱚ, ᱩᱱᱠᱩ ᱛᱟᱞᱟᱨᱮ ᱟᱵᱚ ᱢᱤᱫᱴᱟᱝ ᱡᱟᱦᱟᱱᱟᱜ ᱜᱮ ᱩᱫᱩᱜ ᱦᱩᱭᱩᱜ ᱛᱟᱵᱚᱱᱟ᱾ ᱱᱚᱜᱼᱚ ᱱᱟ ᱯᱨᱚᱥᱤᱰᱤᱭᱳᱨ ᱠᱚ ᱡᱩᱫᱤ ᱟᱵᱚ ᱥᱚᱨᱠᱟᱨ ᱵᱚᱱ ᱵᱚᱲᱦᱮ ᱫᱟᱲᱮᱭᱟᱭᱟ, ᱛᱟᱦᱚᱞᱮ ᱠᱤᱱᱛᱩ ᱟᱵᱚᱱᱟᱜ ᱢᱤᱰᱤᱭᱟᱢ ᱦᱚᱸ ᱡᱮᱢᱚᱱ ᱟᱹᱰᱤ ᱨᱚᱢᱡᱷᱚᱢ ᱪᱟᱞᱟᱜ ᱛᱟᱵᱚᱱᱟ, ᱚᱱᱠᱟᱜᱮ ᱟᱵᱚᱨᱮᱱ ᱢᱟᱹᱭ ᱵᱟᱹᱵᱩ ᱛᱟᱠᱚ ᱦᱚᱸ ᱦᱟᱯᱮᱱ ᱫᱤᱱ ᱨᱮ ᱟᱠᱚ ᱢᱤᱫᱴᱟᱝ ᱱᱟᱯᱟᱭ ᱛᱮ ᱡᱤᱭᱚᱱ ᱵᱤᱛᱟᱹᱣ ᱨᱮᱭᱟᱜ ᱥᱩᱡᱳᱜᱽ ᱛᱮᱭᱟᱨ ᱟᱠᱚᱣᱟ ᱢᱮᱱᱛᱮ ᱢᱚᱱᱮ ᱦᱩᱭᱩᱜ ᱠᱟᱱᱟ ᱟᱨᱠᱤ᱾ ᱱᱚᱜᱼᱚ ᱱᱟ ᱠᱚ ᱵᱤᱥᱚᱭ ᱠᱚ ᱟᱵᱚ ᱠᱤᱱᱛᱩ ᱥᱚᱨᱠᱟᱨ ᱴᱷᱮᱱ ᱫᱚᱨᱵᱟᱨ ᱞᱟᱜᱟᱣ ᱟᱵᱚᱱᱟ ᱟᱨᱠᱤ, ᱡᱮ ᱟᱵᱚ ᱵᱚᱱ ᱩᱭᱦᱟᱹᱨ ᱞᱮᱠᱷᱟᱱ ᱫᱚ ᱵᱟᱝ ᱦᱩᱭᱩᱜᱼᱟ, ᱟᱵᱚ ᱥᱚᱨᱠᱟᱨ ᱴᱷᱮᱱ ᱱᱚᱣᱟ ᱱᱤᱭᱚᱢᱤᱛᱚ ᱫᱚᱨᱵᱟᱨ ᱦᱩᱭᱩᱜ ᱛᱟᱵᱚᱱᱟ᱾ ᱮᱵᱚᱝ ᱱᱚᱝᱠᱟ ᱠᱟᱛᱮ ᱟᱵᱚ ᱱᱚᱣᱟ ᱥᱟᱱᱛᱟᱞᱤ ᱢᱤᱰᱤᱭᱟᱢ ᱛᱮ ᱡᱟᱦᱟᱸ ᱥᱮᱪᱮᱫ, ᱛᱚᱵᱮ ᱟᱱᱟ ᱵᱚᱱ ᱞᱟᱦᱟᱱᱛᱤ ᱫᱟᱲᱮᱭᱟᱜᱼᱟ᱾ ᱟᱨ ᱢᱤᱫᱴᱟᱝ ᱡᱟᱦᱟᱸ ᱵᱤᱥᱚᱭ, ᱚᱱᱟ ᱦᱩᱭᱩᱜ ᱠᱟᱱᱟ ᱟᱵᱚ ᱢᱤᱰᱤᱞ ᱠᱞᱟᱥ ᱡᱟᱦᱟᱸᱭ ᱟᱨᱠᱤ, ᱢᱟᱱᱮ ᱠᱩᱲᱟᱹᱣ ᱟᱱᱴᱟᱣ ᱦᱚᱲ ᱟᱨᱠᱤ, ᱢᱟᱱᱮ ᱢᱤᱰᱤᱞ ᱠᱞᱟᱥ, ᱟᱫᱚ ᱢᱟᱱᱮ ᱢᱤᱰᱤᱞ ᱠᱞᱟᱥ ᱵᱚᱞᱛᱮ ᱡᱟᱦᱟᱸ ᱟᱵᱚ ᱫᱚ ᱦᱟᱸᱜ ᱚᱱᱠᱟ ᱢᱟᱱᱮ ᱵᱩᱴᱟᱹᱵᱩᱴᱤ ᱰᱮᱯᱷᱤᱱᱮᱥᱚᱱ ᱫᱚ ᱵᱟᱝ ᱞᱟᱹᱭᱚᱜ ᱠᱟᱱᱟ, ᱠᱤᱱᱛᱩ ᱡᱟᱦᱟᱸᱭ ᱢᱮᱱ ᱠᱟᱛᱷᱟ ᱛᱮᱫᱚ ᱠᱩᱲᱟᱹᱣ ᱟᱱᱴᱟᱣ ᱦᱚᱲ ᱟᱨᱠᱤ, ᱡᱟᱦᱟᱸᱭ ᱠᱚ ᱡᱟᱦᱟᱸ ᱠᱚᱨᱮ ᱵᱤᱵᱷᱤᱱᱱᱚ ᱠᱟᱡᱽ ᱠᱚᱨᱢᱚ ᱠᱟᱹᱡ ᱵᱚᱱ ᱞᱟᱦᱟ ᱟᱠᱟᱱᱟ, ᱡᱟᱦᱟᱸᱭ ᱫᱚ ᱥᱮᱠᱮᱱᱰ ᱡᱮᱱᱟᱨᱮᱥᱚᱱ, ᱟᱵᱚ ᱫᱚ ᱯᱷᱟᱥᱴ ᱡᱮᱱᱟᱨᱮᱥᱚᱱ ᱞᱟᱨᱱᱟᱨ ᱫᱚ ᱵᱟᱝ, ᱥᱮᱠᱮᱱᱰ ᱡᱮᱱᱟᱨᱮᱥᱚᱱ ᱞᱟᱨᱱᱟᱨ, ᱡᱟᱦᱟᱸᱭ ᱠᱚ ᱠᱚᱢ ᱵᱮᱥᱤ, ᱟᱫᱚ ᱩᱱᱠᱩ ᱢᱤᱰᱤᱞ ᱠᱞᱟᱥ ᱠᱚᱣᱟᱜ ᱯᱟᱨᱴᱤᱥᱤᱯᱮᱥᱚᱱ ᱫᱚᱨᱠᱟᱨ ᱱᱚᱰᱮ ᱟᱨᱠᱤ᱾ ᱡᱮ ᱟᱵᱚ ᱡᱟᱦᱟᱸᱭ ᱱᱤᱛ ᱫᱷᱟᱹᱨᱤᱡ ᱠᱷᱩᱵ ᱥᱟᱨᱵᱷᱮ ᱠᱟᱛᱮ ᱧᱮᱞ ᱞᱮᱠᱷᱟᱱ ᱧᱮᱞᱚᱜᱼᱟ, ᱥᱟᱱᱛᱟᱲᱤ ᱢᱤᱰᱤᱭᱟᱢ ᱛᱮ ᱡᱟᱦᱟᱸᱭ ᱠᱚ ᱯᱟᱲᱦᱟᱜ ᱠᱟᱱᱟ ᱩᱱᱠᱩ ᱫᱚ ᱯᱷᱟᱥᱴ ᱡᱮᱱᱟᱨᱮᱥᱚᱱ, ᱟᱭᱳ ᱵᱟᱵᱟ ᱫᱚ ᱵᱟᱠᱚ ᱵᱟᱲᱟᱭᱟ ᱟᱨᱠᱤ, ᱟᱭᱳ ᱵᱟᱵᱟ ᱫᱚ ᱚᱞᱚᱜ ᱯᱟᱲᱦᱟᱣ ᱜᱮ ᱵᱟᱠᱚ ᱵᱟᱲᱟᱭᱟ ᱟᱨᱠᱤ᱾ ᱠᱤᱱᱛᱩ ᱢᱤᱰᱤᱞ ᱠᱞᱟᱥ ᱡᱮᱱᱟᱨᱮᱥᱚᱱ ᱨᱤᱱ ᱫᱚ ᱠᱤᱱᱛᱩ ᱚᱸᱰᱮ ᱫᱚ ᱟᱯᱮ ᱥᱟᱨᱵᱷᱮ ᱠᱟᱛᱮ ᱧᱮᱞ ᱯᱮ, ᱱᱚᱣᱟ ᱫᱚ ᱠᱷᱩᱵ ᱵᱟᱥᱛᱚᱵ ᱠᱟᱛᱷᱟᱧ ᱞᱟᱹᱭᱫᱟ ᱮᱠᱫᱚᱢ, ᱩᱱᱠᱩ ᱫᱚ ᱠᱤᱱᱛᱩ ᱵᱟᱠᱚ ᱯᱟᱲᱦᱟᱜ ᱠᱟᱱᱟ ᱟᱨᱠᱤ᱾ ᱡᱟᱦᱟᱸ ᱨᱮ ᱡᱮᱠᱳᱱᱳ ᱫᱤᱥᱚᱢ ᱨᱮ ᱦᱩᱞᱥᱟᱹᱭ ᱫᱚᱠᱚ ᱟᱹᱜᱩ ᱠᱟᱫᱟ ᱢᱤᱰᱤᱞ ᱠᱞᱟᱥ ᱦᱚᱲ᱾ ᱢᱤᱰᱤᱞ ᱠᱞᱟᱥ ᱦᱚᱲ ᱡᱩᱫᱤ ᱩᱱᱠᱩ ᱨᱮᱱ ᱜᱤᱫᱟᱹᱨ ᱯᱤᱫᱟᱹᱨ ᱠᱚ ᱚᱸᱰᱮ ᱵᱟᱠᱚ ᱮᱰᱢᱤᱥᱚᱱ ᱠᱚᱣᱟ, ᱛᱟᱦᱞᱮ ᱚᱸᱰᱮ ᱫᱚ ᱠᱤᱱᱛᱩ ᱢᱟᱥ ᱢᱩᱵᱷᱢᱮᱱᱴ ᱪᱟᱞᱟᱣ ᱦᱚᱸ ᱠᱤᱱᱛᱩ ᱢᱩᱥᱠᱤᱞ ᱜᱮᱭᱟ ᱟᱨᱠᱤ᱾ ᱡᱮ ᱩᱱᱠᱩ ᱠᱷᱟᱴᱟᱣ ᱞᱩᱴᱩ ᱦᱚᱲ ᱫᱚ ᱛᱤᱱᱟᱹᱜ ᱵᱚᱢᱵᱮ ᱨᱳᱰ ᱠᱚ ᱜᱷᱮᱨᱟᱣᱟ, ᱛᱤᱱᱟᱹᱜ ᱰᱤ ᱟᱭ ᱚᱯᱷᱤᱥ ᱠᱚ ᱥᱤᱧᱟ᱾ ᱢᱤᱫᱴᱟᱝ ᱢᱟᱥ ᱢᱩᱵᱷᱢᱮᱱᱴ ᱨᱮᱱ ᱠᱷᱟᱢ ᱠᱷᱩᱱᱴᱤ ᱦᱩᱭᱩᱜ ᱠᱟᱱᱟ ᱠᱚ ᱢᱤᱰᱤᱞ ᱠᱞᱟᱥ᱾ ᱟᱯᱮ ᱯᱮ ᱯᱟᱲᱦᱟᱣ ᱠᱟᱫᱟ ᱯᱷᱨᱟᱱᱥ, ᱯᱷᱚᱨᱟᱥᱤ ᱫᱤᱥᱚᱢ ᱨᱮ ᱢᱤᱫᱴᱟᱝ ᱯᱷᱚᱨᱟᱥᱤ ᱵᱤᱯᱞᱚᱵ ᱦᱩᱭ ᱞᱮᱱᱟ ᱟᱨᱠᱤ᱾ ᱚᱱᱟ ᱯᱷᱚᱨᱟᱥᱤ ᱵᱤᱯᱞᱚᱵ ᱨᱮ ᱡᱚᱛᱚ ᱠᱷᱚᱱ ᱵᱮᱥᱤ ᱵᱷᱩᱢᱤᱠᱟ ᱛᱟᱦᱮᱸ ᱠᱟᱱ ᱛᱟᱠᱚᱣᱟ, ᱡᱟᱹᱥᱛᱤ ᱮᱱᱮᱢ ᱛᱟᱦᱮᱸ ᱠᱟᱱ ᱛᱟᱠᱚᱣᱟ ᱩᱱᱠᱩ ᱢᱤᱰᱤᱞ ᱠᱞᱟᱥ ᱠᱚᱣᱟᱜ, ᱡᱟᱦᱟᱸᱭ ᱫᱚᱠᱚ ᱢᱮᱛᱟ ᱠᱚᱣᱟ ᱵᱩᱨᱡᱩᱣᱟ᱾ ᱠᱤᱱᱛᱩ ᱟᱵᱚ ᱫᱚ ᱵᱩᱨᱡᱩᱣᱟ ᱫᱚ ᱵᱟᱝ ᱠᱟᱱᱟ ᱵᱚᱱ, ᱡᱟᱭᱦᱳᱠ ᱢᱚᱴᱟᱢᱩᱴᱤ ᱠᱩᱲᱟᱹᱣ ᱟᱱᱴᱟᱣ ᱠᱟᱱᱟ ᱵᱚᱱ ᱡᱟᱦᱟᱸᱭ ᱠᱚ᱾ ᱟᱵᱚ ᱠᱚᱨᱮᱱ ᱜᱤᱫᱽᱨᱟᱹ ᱡᱩᱫᱤ ᱚᱸᱰᱮ ᱵᱟᱝ ᱵᱚᱱ ᱤᱫᱤ ᱫᱟᱲᱮᱭᱟᱠᱚᱣᱟ, ᱛᱟᱦᱚᱞᱮ ᱠᱤᱱᱛᱩ ᱟᱵᱚ ᱫᱚᱵᱚᱱ ᱞᱟᱹᱭᱟ ᱥᱟᱱᱛᱟᱲᱤ ᱢᱤᱰᱤᱭᱟᱢ, ᱥᱟᱱᱛᱟᱲᱤ ᱢᱤᱰᱤᱭᱟᱢ, ᱵᱟᱥᱛᱚᱵ ᱨᱮ ᱫᱚ ᱠᱤᱱᱛᱩ ᱵᱟᱝ ᱦᱩᱭᱩᱜ ᱛᱟᱵᱚᱱᱟ ᱟᱨᱠᱤ᱾ ᱱᱚᱣᱟ ᱟᱵᱚ ᱫᱟᱭᱤᱛᱛᱚ ᱦᱟᱛᱟᱣ ᱦᱩᱭᱩᱜ ᱛᱟᱵᱚᱱᱟ᱾ ᱟᱵᱚᱨᱮᱱ ᱰᱤᱮᱢ ᱥᱟᱦᱮᱵᱽ ᱡᱮ ᱮᱛᱚᱦᱚᱵ ᱩᱰᱷᱟᱹᱣ ᱟᱠᱷᱲᱟ ᱨᱮ ᱢᱮᱱ ᱠᱮᱫ ᱛᱟᱵᱚᱱᱟᱭ ᱡᱮ ᱟᱵᱚ ᱥᱚᱢᱟᱡᱽ ᱞᱟᱹᱜᱤᱫ ᱠᱟᱹᱡ ᱱᱟᱥᱮ ᱫᱚ ᱜᱚᱲᱚ ᱮᱢ ᱜᱮ ᱦᱩᱭᱩᱜ ᱛᱟᱵᱚᱱᱟ᱾ ᱤᱧ ᱫᱚ ᱵᱟᱝᱞᱟ ᱢᱤᱰᱤᱭᱟᱢ ᱨᱤᱱᱤᱡ ᱢᱟᱪᱮᱫ ᱠᱟᱹᱱᱟᱹᱧ᱾ ᱵᱟᱝᱞᱟ ᱢᱤᱰᱤᱭᱟᱢ ᱢᱟᱪᱮᱫ ᱠᱟᱛᱮ ᱨᱮᱦᱚᱸ ᱛᱮᱦᱮᱧ ᱥᱟᱱᱛᱟᱞᱤ ᱢᱤᱰᱤᱭᱟᱢ ᱨᱮ ᱠᱚᱞᱮᱡᱽ ᱨᱮ ᱜᱤᱫᱽᱨᱟᱹᱧ ᱯᱟᱲᱦᱟᱣᱮᱫ ᱠᱚᱣᱟ ᱟᱨᱠᱤ᱾ ᱤᱧᱟᱹᱜ ᱥᱟᱛᱟᱢ, ᱤᱧᱟᱹᱜ ᱡᱟᱦᱟᱸ ᱨᱮ ᱠᱟᱹᱢᱤ ᱵᱩᱴᱟᱹ, ᱚᱸᱰᱮ ᱢᱟᱧ ᱯᱟᱲᱦᱟᱣᱮᱫ ᱠᱚᱜᱮᱭᱟ᱾ ᱟᱨᱦᱚᱸ ᱮᱴᱟᱜ ᱢᱤᱫᱴᱟᱝ ᱤᱭᱩᱱᱤᱵᱷᱟᱨᱥᱤᱴᱤ ᱨᱮ, ᱟᱯᱮ ᱱᱚᱣᱟ ᱢᱩᱨᱥᱤᱫᱟᱵᱟᱫᱽ ᱤᱭᱩᱱᱤᱵᱷᱟᱨᱥᱤᱴᱤ ᱨᱮ ᱚᱞᱨᱮᱰᱤ ᱢᱤᱫᱴᱟᱝ ᱥᱮᱢᱤᱥᱴᱟᱨ ᱤᱧ ᱚᱰᱚᱠ ᱠᱟᱜ ᱠᱚᱣᱟ᱾ ᱛᱟᱦᱞᱮ ᱱᱚᱜᱼᱚ ᱱᱚᱝᱠᱟ ᱠᱚᱢ ᱵᱮᱥᱤ ᱟᱵᱚ ᱫᱟᱭᱤᱛᱛᱚ ᱦᱟᱛᱟᱣ ᱦᱩᱭᱩᱜ ᱛᱟᱵᱚᱱᱟ᱾ ᱫᱟᱭᱤᱛᱛᱚ ᱵᱚᱱ ᱦᱟᱛᱟᱣ ᱞᱮᱠᱷᱟᱱ ᱛᱚᱵᱮᱱᱟ ᱥᱤᱥᱴᱮᱢ ᱞᱟᱦᱟᱜᱼᱟ, ᱵᱟᱠᱷᱟᱱ ᱫᱚ ᱛᱤᱥ ᱨᱮᱦᱚᱸ ᱵᱟᱝ ᱞᱟᱦᱟᱜᱼᱟ᱾ ᱛᱚ ᱱᱚᱣᱟ ᱠᱚ ᱠᱟᱛᱷᱟ ᱠᱚᱜᱮ, ᱟᱹᱰᱤ ᱠᱟᱛᱷᱟ ᱵᱚᱱ ᱟᱸᱡᱚᱢ ᱠᱟᱫᱟ, ᱟᱫᱚ ᱡᱟᱹᱥᱛᱤ ᱵᱟᱹᱧ ᱡᱮᱞᱮᱧ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱜᱩᱱ ᱢᱟᱹᱱ ᱥᱟᱨᱦᱟᱣ ᱪᱟᱞ ᱠᱟᱛᱮ ᱢᱩᱪᱟᱹᱫ ᱠᱮᱫᱟ᱾ ᱡᱚᱦᱟᱨ᱾ ᱟᱹᱰᱤ ᱩᱴᱤ ᱩᱴᱤ, ᱟᱹᱰᱤ ᱫᱟᱢᱟᱱ ᱠᱟᱛᱷᱟ ᱟᱸᱡᱚᱢᱟᱫ ᱵᱚᱱᱟᱭ ᱮᱥᱤᱥᱴᱮᱱᱴ ᱯᱨᱚᱯᱷᱮᱥᱚᱨ ᱢᱟᱱᱚᱛᱟᱱ ᱱᱟᱨᱟᱱ ᱪᱚᱸᱫᱽᱨᱚ ᱢᱩᱨᱢᱩ ᱜᱚᱢᱠᱮ, ᱤᱧ ᱯᱟᱦᱴᱟ ᱠᱷᱚᱱ ᱟᱭᱢᱟ ᱥᱟᱨᱦᱟᱣ᱾